ᱢᱚᱴᱩ ᱫᱟᱫᱟ, ᱡᱚᱦᱟᱨ ᱜᱮ᱾ ᱱᱟᱯᱟᱭ ᱜᱮ ᱢᱮᱱᱟᱢᱟ? ᱦᱮᱸ ᱯᱟᱛᱞᱩ, ᱡᱚᱦᱟᱨ ᱜᱮ᱾ ᱤᱧ ᱫᱚ ᱱᱟᱯᱟᱭ ᱜᱮ ᱢᱤᱱᱟᱹᱧᱟ᱾ ᱟᱢ ᱜᱮ ᱪᱮᱫ ᱞᱮᱠᱟ ᱢᱮᱱᱟᱢᱟ? ᱤᱧ ᱦᱚᱸ ᱱᱟᱯᱟᱭ ᱜᱮ ᱢᱤᱱᱟᱹᱧᱟ᱾ ᱟᱪᱪᱷᱟ ᱢᱚᱴᱩ, ᱟᱢ ᱫᱚ ᱱᱮᱛᱟᱨ ᱚᱲᱟᱜ ᱨᱮ ᱪᱮᱫ ᱠᱚᱢ ᱪᱮᱠᱟ ᱵᱟᱲᱟᱭ ᱠᱟᱱᱟ? ᱪᱮᱫ ᱦᱚᱸ ᱵᱟᱝ ᱯᱟᱛᱞᱩ, ᱚᱲᱟᱜ ᱠᱚᱨᱮ ᱜᱮᱪᱚᱧ ᱛᱟᱦᱮᱱ ᱠᱟᱱ᱾ ᱦᱮᱸᱫᱟ ᱢᱚᱴᱩ, ᱥᱠᱩᱞ ᱫᱚ ᱪᱮᱫᱟᱜ ᱵᱟᱢ ᱪᱟᱞᱟᱜ ᱠᱟᱱᱟ? ᱥᱠᱩᱞ ᱨᱮᱫᱚ ᱵᱟᱠᱚ ᱵᱷᱩᱨᱛᱤ ᱟᱠᱟᱫ ᱢᱮᱛᱮ? ᱵᱟᱝᱟ ᱯᱟᱛᱞᱩ, ᱵᱷᱩᱨᱛᱤ ᱫᱚ ᱵᱷᱩᱨᱛᱤ ᱜᱮ, ᱟᱫᱚ ᱵᱟᱹᱧ ᱪᱟᱞᱟᱣ ᱠᱟᱱᱟ᱾ ᱪᱮᱫᱟᱜ ᱢᱚᱴᱩ? ᱱᱤᱛᱚᱜ ᱫᱚ ᱯᱟᱲᱦᱟᱣ ᱡᱚᱝᱟᱱ ᱢᱮ᱾ ᱱᱤᱛᱚᱜ ᱫᱚ ᱯᱟᱲᱦᱟᱣ ᱨᱮᱱᱟᱜ ᱥᱚᱢᱚᱭ ᱠᱟᱱᱟ᱾ ᱯᱟᱲᱦᱟᱣ ᱞᱮᱠᱷᱟᱡ ᱛᱟᱭᱚᱢ ᱛᱮ ᱟᱹᱰᱤ ᱢᱟᱨᱟᱝ ᱦᱚᱲᱮᱢ ᱦᱩᱭᱩᱜᱼᱟ᱾ ᱟᱪᱪᱷᱟ, ᱚᱱᱠᱟᱱ ᱠᱟᱛᱷᱟ ᱠᱟᱱᱟ? ᱦᱮᱸ ᱢᱚᱴᱩ ᱫᱟᱫᱟ, ᱚᱱᱠᱟᱱ ᱠᱟᱛᱷᱟ ᱠᱟᱱᱟ᱾ ᱛᱚᱵᱮ ᱢᱮᱞᱟ, ᱵᱟᱱᱟ ᱦᱚᱲ ᱥᱠᱩᱞ ᱞᱟᱝ ᱪᱟᱞᱟᱜᱼᱟ ᱟᱨ ᱥᱠᱩᱞ ᱪᱟᱞᱟᱣ ᱠᱟᱛᱮ ᱟᱹᱰᱤ ᱡᱳᱨ ᱞᱟᱝ ᱚᱞᱚᱜᱼᱟ, ᱯᱟᱲᱦᱟᱜᱼᱟ ᱟᱨ ᱛᱟᱭᱚᱢ ᱛᱮ ᱟᱹᱰᱤ ᱢᱟᱨᱟᱝ ᱦᱚᱲ ᱞᱟᱝ ᱦᱩᱭᱩᱜᱼᱟ᱾ ᱤᱱᱟᱹ ᱛᱟᱭᱱᱚᱢ ᱥᱟᱺᱜᱤᱧ ᱥᱟᱺᱜᱤᱧ ᱫᱤᱥᱚᱢ ᱞᱟᱝ ᱫᱟᱬᱟᱱᱟ, ᱡᱟᱦᱟᱸᱛᱮ ᱢᱚᱡᱽ ᱢᱚᱡᱽ ᱡᱟᱭᱜᱟ ᱞᱟᱝ ᱧᱮᱞᱟ, ᱫᱩᱱᱤᱭᱟᱹ ᱞᱟᱝ ᱧᱮᱞ ᱧᱟᱯᱟᱢ ᱟᱹᱜᱩᱭᱟ᱾ ᱛᱚᱵᱮ ᱪᱚᱞᱚ ᱞᱟᱝ ᱢᱚᱴᱩ, ᱫᱮᱞᱟ ᱥᱠᱩᱞ ᱛᱮ᱾ ᱛᱚᱵᱮ ᱫᱮᱞᱟ ᱥᱟᱱᱟᱢ ᱠᱚ ᱟᱵᱚᱨᱮᱱ ᱜᱤᱫᱽᱨᱟᱹ ᱠᱚ ᱥᱠᱩᱞ ᱛᱮᱵᱚᱱ ᱠᱩᱞ ᱠᱚᱣᱟ᱾